ᱟᱪᱪᱷᱟ, ᱟᱛᱳ ᱠᱚᱨᱮᱱ ᱥᱟᱱᱟᱢ ᱜᱮᱵᱚᱱ ᱥᱮᱴᱮᱨ ᱟᱠᱟᱱᱟ ᱛᱚ? ᱟᱪᱪᱷᱟ, ᱡᱟᱧ ᱧᱮᱞᱮᱫ ᱠᱚ ᱛᱟᱵᱚᱱᱟ, ᱯᱨᱟᱭ ᱦᱮᱸ, ᱥᱮᱴᱮᱨ ᱟᱠᱟᱱ ᱜᱮᱭᱟ ᱠᱚ ᱡᱟᱹᱱᱤᱡ᱾ ᱥᱟᱱᱟᱢ ᱦᱚᱲ ᱠᱚᱜᱮ ᱠᱚ ᱥᱮᱴᱮᱨ ᱟᱠᱟᱱᱟ᱾ ᱥᱟᱱᱟᱢ ᱠᱚᱜᱮ ᱵᱚᱱ ᱥᱮᱴᱮᱨ ᱟᱠᱟᱱᱟ᱾ ᱟᱪᱪᱷᱟ, ᱟᱹᱞᱤᱧᱟᱜ ᱢᱮᱱ ᱫᱚ, ᱢᱟ ᱟᱵᱮᱱ ᱡᱟᱦᱟᱸ ᱜᱟᱞᱢᱟᱨᱟᱣ ᱞᱟᱹᱭ ᱛᱮᱵᱚᱱ ᱡᱟᱣᱨᱟ ᱟᱠᱟᱱ ᱫᱚ, ᱢᱟ ᱮᱠᱴᱩ ᱚᱱᱟ ᱞᱚᱜᱚᱱ ᱢᱟᱪᱷᱟ ᱮᱛᱚᱦᱚᱵ ᱛᱟᱵᱚᱱ ᱢᱮ᱾ ᱦᱳᱭ, ᱛᱟᱦᱚᱞᱮ ᱠᱷᱟᱱ ᱜᱟᱞᱢᱟᱨᱟᱣ ᱫᱚᱧ ᱮᱛᱚᱦᱚᱵᱮᱫ ᱛᱟᱵᱚᱱᱟ᱾ ᱦᱳᱭ᱾ ᱦᱳᱭ, ᱢᱟ᱾ ᱵᱷᱟᱜᱮ ᱞᱮᱠᱟ ᱢᱟ ᱥᱟᱱᱟᱢ ᱠᱚ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱛᱤᱦᱤᱧᱟᱜ ᱟᱵᱚᱣᱟᱜ ᱟᱥᱚᱞ ᱜᱟᱞᱢᱟᱨᱟᱣ ᱛᱟᱵᱚᱱ ᱫᱚ ᱦᱳᱭ᱾ ᱟᱹᱭᱫᱟᱹᱨ᱾ ᱟᱹᱭᱫᱟᱹᱨ᱾ ᱦᱮᱸ, ᱢᱮᱱᱫᱚ ᱟᱵᱚᱣᱟᱜ ᱦᱚᱠ ᱟᱹᱭᱫᱟᱹᱨ᱾ ᱟᱪᱪᱷᱟ, ᱚᱱᱟ ᱢᱟᱲᱟᱝ ᱥᱟᱱᱟᱢ ᱠᱚᱜᱮᱧ ᱠᱩᱞᱤ ᱯᱮᱭᱟ ᱡᱮ ᱱᱚᱜᱼᱚᱭ ᱡᱮ ᱟᱹᱭᱫᱟᱹᱨ, ᱱᱚᱜᱼᱚ ᱱᱟ ᱟᱹᱭᱫᱟᱹᱨ ᱢᱮᱱᱛᱮ ᱫᱚ ᱪᱮᱫ ᱵᱚᱱ ᱵᱩᱡᱟ? ᱟᱹᱭᱫᱟᱹᱨ ᱫᱚ ᱪᱮᱫ? ᱟᱹᱭᱫᱟᱹᱨ ᱫᱚ ᱟᱹᱭᱫᱟᱹᱨ ᱜᱮ᱾ ᱚᱵᱚᱥᱥᱳᱭ, ᱟᱹᱭᱫᱟᱹᱨ ᱜᱮ᱾ ᱥᱮ ᱪᱮᱫ ᱞᱮᱠᱟ? ᱟᱹᱭᱫᱟᱹᱨ ᱫᱚ ᱟᱹᱭᱫᱟᱹᱨ ᱜᱮ᱾ ᱦᱮᱸ, ᱟᱹᱭᱫᱟᱹᱨ ᱫᱚ ᱢᱟᱱᱮ ᱤᱧᱟᱹᱜ ᱟᱹᱭᱫᱟᱹᱨ᱾ ᱟᱪᱪᱷᱟ, ᱚᱱᱟ ᱜᱮ ᱟᱹᱭᱫᱟᱹᱨ᱾ ᱡᱮᱢᱚᱱ? ᱡᱮᱢᱚᱱ ᱫᱚ ᱪᱮᱫ, ᱤᱧᱟᱹᱜ ᱡᱟᱦᱟᱸ ᱢᱮᱱᱟᱜ ᱛᱤᱧ ᱚᱱᱟ ᱜᱮ ᱟᱹᱭᱫᱟᱹᱨ᱾ ᱚᱱᱟ ᱫᱚ ᱤᱧᱟᱹᱜ ᱠᱟᱱ ᱛᱤᱧ, ᱚᱱᱟ ᱫᱚ ᱤᱧᱟᱹᱜ ᱟᱹᱭᱫᱟᱹᱨ᱾ ᱦᱮᱸ, ᱢᱟᱨᱟᱝᱵᱟ, ᱠᱟᱛᱷᱟ ᱫᱚ ᱟᱹᱰᱤ ᱴᱷᱤᱠ ᱟᱨ ᱡᱚᱛᱷᱟᱛ ᱜᱮᱵᱮᱱ ᱢᱮᱱ ᱟᱠᱟᱜᱼᱟ᱾ ᱦᱚᱸ᱾ ᱢᱮᱱ ᱫᱚ, ᱱᱚᱜᱼᱚᱭ ᱡᱮ ᱟᱵᱮᱱ ᱛᱮᱦᱮᱧ ᱡᱟᱦᱟᱸ ᱡᱤᱱᱤᱥ ᱢᱮᱱᱟᱜ ᱟᱠᱟᱫ ᱛᱟᱵᱮᱱᱟ, ᱦᱚᱸ᱾ ᱟᱵᱮᱱ ᱚᱱᱟ ᱡᱤᱱᱤᱥ ᱪᱮᱛᱟᱱ ᱨᱮ ᱟᱵᱮᱱᱟᱜ ᱚᱫᱷᱤᱠᱟᱨ ᱥᱮ ᱟᱹᱭᱫᱟᱹᱨ ᱢᱮᱱᱟᱜ ᱟᱠᱟᱫ ᱛᱟᱵᱮᱱᱟ᱾ ᱦᱚᱸ, ᱦᱚᱸ᱾ ᱱᱚᱣᱟ ᱜᱮ ᱟᱹᱭᱫᱟᱹᱨ ᱫᱚᱠᱚ ᱢᱮᱛᱟᱜ ᱠᱟᱱᱟ᱾ ᱟᱪᱪᱷᱟ᱾ ᱡᱮᱢᱚᱱ ᱪᱮᱫ ᱞᱮᱠᱟ ᱚᱛ, ᱦᱟᱥᱟ, ᱡᱩᱢᱤ, ᱡᱟᱭᱜᱟ, ᱦᱚᱸ᱾ ᱚᱱᱟ ᱠᱚ ᱪᱮᱛᱟᱱ ᱨᱮ ᱟᱵᱮᱱᱟᱜ ᱡᱟᱦᱟᱸ ᱨᱮᱠᱚᱨᱰ ᱡᱟᱭᱜᱟ, ᱦᱚᱸ᱾ ᱚᱱᱟ ᱪᱮᱛᱟᱱ ᱨᱮ ᱫᱚ ᱟᱵᱮᱱᱟᱜ ᱚᱫᱷᱤᱠᱟᱨ ᱢᱮᱱᱟᱜ ᱟᱠᱟᱫ᱾ ᱦᱚᱸ᱾ ᱱᱤᱥᱪᱚᱭ ᱚᱫᱷᱤᱠᱟᱨ ᱢᱮᱱᱟᱜᱼᱟ᱾ ᱦᱳᱭ, ᱚᱱᱟ ᱜᱮᱵᱚᱱ ᱢᱮᱛᱟᱜ ᱠᱟᱱᱟ ᱟᱹᱭᱫᱟᱹᱨ ᱫᱚ᱾ ᱟᱪᱪᱷᱟ᱾ ᱮᱠᱫᱚᱢ ᱴᱷᱤᱠ᱾ ᱦᱚᱸ᱾ ᱱᱚᱜᱼᱚᱭ ᱡᱮ ᱟᱵᱚᱣᱟᱜ ᱚᱛ ᱦᱟᱥᱟ, ᱵᱤᱨ ᱵᱩᱨᱩ, ᱫᱷᱤᱨᱤ ᱰᱩᱝᱨᱤ, ᱢᱟᱱᱮ ᱫᱟᱨᱮ ᱱᱟᱹᱲᱤ ᱮᱢᱟᱱ ᱮᱢᱟᱱ ᱠᱚ, ᱱᱚᱣᱟ ᱠᱚᱫᱚ ᱟᱵᱚᱣᱟᱜ ᱫᱚᱠᱷᱚᱞ ᱨᱮ, ᱢᱟᱱᱮ ᱡᱟᱦᱟᱸ ᱫᱚ ᱦᱟᱱᱮ ᱯᱟᱹᱦᱤᱞ ᱛᱤᱥ ᱦᱟᱯᱲᱟᱢ ᱠᱚᱠᱚ ᱫᱚᱠᱷᱚᱞ ᱫᱚᱦᱚ ᱟᱹᱜᱩ ᱠᱟᱜ, ᱦᱳᱭ᱾ ᱟᱵᱚ ᱚᱱᱟ ᱮᱨᱤᱭᱟ ᱠᱚᱨᱮᱱᱟᱜ, ᱢᱟᱱᱮ ᱱᱚᱝᱠᱟᱱ ᱫᱟᱢᱟᱱ ᱫᱟᱢᱟᱱ ᱡᱤᱱᱤᱥ ᱪᱮᱛᱟᱱ ᱨᱮ, ᱢᱟᱱᱮ ᱟᱵᱚ ᱠᱚᱣᱟᱜ ᱜᱮ ᱦᱚᱠ ᱟᱹᱭᱫᱟᱹᱨ ᱢᱮᱱᱟᱜᱼᱟ᱾ ᱟᱨ ᱱᱚᱣᱟ ᱠᱚ ᱫᱟᱢᱟᱱ ᱥᱚᱢᱯᱚᱫ ᱨᱮᱱᱟᱜ ᱦᱚᱠ ᱟᱹᱭᱫᱟᱹᱨ ᱨᱩᱠᱷᱤᱭᱟᱹ ᱫᱚᱦᱚᱭ ᱞᱟᱹᱜᱤᱫ ᱫᱚ, ᱦᱮᱸ, ᱫᱟᱭᱤᱛᱛᱚ ᱠᱚᱫᱚ ᱟᱵᱚᱣᱟᱜ ᱜᱮ ᱠᱟᱱᱟ᱾ ᱟᱹᱰᱤ ᱡᱚᱛᱷᱟᱛ ᱜᱮᱢ ᱞᱟᱹᱭ ᱠᱟᱜᱼᱟ ᱦᱚᱯᱚᱱ᱾ ᱠᱟᱛᱷᱟ ᱫᱚ ᱴᱷᱤᱠ ᱜᱮᱢ ᱞᱟᱹᱭ ᱠᱟᱜᱼᱟ᱾ ᱟᱹᱰᱤ ᱡᱚᱛᱷᱟᱛ᱾ ᱢᱟᱱᱮ ᱚᱱᱟ ᱠᱚ ᱨᱩᱠᱷᱤᱭᱟᱹ ᱫᱚᱦᱚᱭᱟᱜ ᱫᱟᱭᱤᱛᱛᱚ ᱫᱚ ᱟᱵᱚᱣᱟᱜ ᱜᱮ᱾ ᱦᱳᱭ, ᱦᱳᱭ᱾ ᱛᱚᱵᱮ ᱢᱮᱱᱠᱷᱟᱱ ᱤᱧᱟᱹᱜ ᱢᱮᱱ ᱫᱚ, ᱟᱪᱪᱷᱟ᱾ ᱦᱚᱸᱜᱼᱚ ᱱᱟ ᱠᱚ ᱡᱟᱦᱟᱸ ᱟᱵᱚᱣᱟᱜ ᱱᱤᱛᱚᱜ ᱟᱹᱭᱫᱟᱹᱨ ᱥᱮ ᱚᱫᱷᱤᱠᱟᱨ ᱨᱮ ᱢᱮᱱᱟᱜ ᱟᱠᱟᱫ ᱡᱟᱦᱟᱸ ᱠᱚ ᱡᱟᱭᱜᱟ ᱥᱮ ᱵᱤᱨ ᱮᱢᱟᱱ ᱠᱚ, ᱦᱳᱭ᱾ ᱟᱪᱪᱷᱟ, ᱦᱚᱸᱜᱼᱚ ᱱᱚᱣᱟ ᱠᱚ ᱡᱟᱭᱜᱟ ᱠᱚ ᱡᱩᱫᱤ ᱚᱱᱠᱟ ᱪᱷᱟᱹᱛᱤᱠ ᱡᱟᱹᱛᱤ ᱡᱟᱦᱟᱸ ᱠᱷᱚᱡ ᱦᱮᱡ ᱠᱟᱛᱮ ᱡᱳᱨ ᱡᱚᱵᱚᱥᱛᱤ ᱠᱟᱛᱮ ᱟᱵᱚ ᱴᱷᱮᱱ ᱠᱷᱚᱱ ᱠᱚ ᱫᱚᱠᱷᱚᱞ ᱦᱟᱛᱟᱣᱟ, ᱮᱱᱠᱷᱟᱱ ᱟᱵᱚ ᱫᱚ ᱩᱱ ᱫᱚ ᱪᱮᱫ ᱵᱚᱱ ᱪᱤᱠᱟᱹᱭᱟ? ᱵᱟᱝᱟ, ᱵᱟᱝᱟ, ᱫᱚᱠᱷᱚᱞ ᱯᱷᱚᱠᱷᱚᱞ ᱨᱮᱱᱟᱜ ᱠᱳᱱᱳ ᱠᱟᱛᱷᱟ ᱵᱟᱹᱱᱩᱜᱼᱟ᱾ ᱩᱱ ᱫᱚ ᱟᱵᱚ ᱫᱚ ᱪᱮᱫ ᱵᱚᱱ ᱪᱤᱠᱟᱹᱭᱟ? ᱩᱱ ᱫᱚ ᱟᱵᱚ ᱫᱚ ᱥᱟᱱᱟᱢ ᱦᱚᱲ ᱢᱤᱫ ᱡᱩᱢᱤᱫ ᱠᱟᱛᱮ ᱟᱸᱫᱳᱲ ᱟᱵᱚᱱ᱾ ᱦᱮᱸ, ᱛᱤᱱ ᱨᱮᱫᱚ ᱟᱸᱫᱳᱲ ᱥᱟᱶ ᱞᱟᱹᱲᱦᱟᱹᱭ ᱦᱚᱸᱵᱚᱱ ᱞᱟᱹᱲᱦᱟᱹᱭᱟ᱾ ᱞᱟᱹᱲᱦᱟᱹᱭ ᱞᱟᱜᱟᱣ ᱵᱚᱱᱟ᱾ ᱱᱚᱣᱟ ᱫᱚ ᱮᱠᱫᱚᱢ ᱟᱹᱰᱤ ᱡᱚᱛᱷᱟᱛ ᱠᱟᱛᱷᱟᱢ ᱢᱮᱱ ᱠᱟᱜᱼᱟ᱾ ᱟᱵᱚᱣᱟᱜ ᱡᱟᱦᱟᱸ ᱡᱤᱱᱤᱥ ᱱᱤᱛᱚᱜ ᱢᱮᱱᱟᱜ ᱟᱠᱟᱫ, ᱟᱵᱚ ᱚᱱᱟ ᱠᱚ ᱚᱫᱷᱤᱠᱟᱨ ᱨᱮ ᱦᱟᱛᱟᱣ ᱞᱟᱹᱜᱤᱫ ᱥᱮ ᱚᱱᱟ ᱠᱚ ᱵᱟᱧᱪᱟᱣ ᱫᱚᱦᱚᱭ ᱞᱟᱹᱜᱤᱫ ᱟᱵᱚᱣᱟᱜ ᱫᱚ ᱚᱱᱟ ᱫᱚ ᱢᱤᱫ ᱟᱹᱭᱫᱟᱹᱨ ᱠᱟᱱ ᱛᱟᱵᱚᱱᱟ᱾ ᱪᱮᱫᱟᱜ ᱥᱮ ᱱᱚᱣᱟ ᱠᱚᱫᱚ ᱟᱵᱚᱣᱟᱜ ᱥᱚᱝᱵᱤᱫᱷᱟᱱᱤᱠ ᱵᱷᱟᱵᱽᱛᱮ ᱦᱚᱠ ᱥᱮ ᱚᱫᱷᱤᱠᱟᱨ ᱠᱟᱱ ᱛᱟᱵᱚᱱᱟ᱾ ᱱᱚᱜᱼᱚᱭ ᱡᱮᱢᱚᱱ ᱵᱷᱟᱨᱚᱛ ᱥᱚᱨᱠᱟᱨ 2006 ᱨᱮ ᱵᱚᱱᱟᱫᱷᱤᱠᱟᱨ ᱢᱤᱫ ᱟᱭᱤᱱᱮ ᱞᱟᱹᱜᱩ ᱟᱠᱟᱫᱟ᱾ ᱦᱳᱭ᱾ ᱡᱮ ᱟᱹᱫᱤᱵᱟᱹᱥᱤ ᱮᱞᱟᱠᱟ ᱠᱚᱨᱮ ᱡᱟᱦᱟᱸ ᱛᱤᱱᱟᱹᱜ ᱜᱮ ᱵᱤᱨ ᱵᱩᱨᱩ, ᱫᱷᱤᱨᱤ ᱰᱩᱝᱨᱤ, ᱫᱟᱨᱮ ᱱᱟᱹᱲᱤ ᱠᱚ ᱮᱢᱟᱱ ᱮᱢᱟᱱ ᱠᱚ ᱢᱮᱱᱟᱜᱼᱟ, ᱦᱮᱸ, ᱦᱮᱸ᱾ ᱱᱚᱣᱟ ᱫᱚ ᱟᱹᱫᱤᱵᱟᱹᱥᱤ ᱠᱚᱣᱟᱜ ᱜᱮ ᱛᱟᱦᱮᱱᱟ, ᱡᱟᱦᱟᱸᱭ ᱫᱚ ᱚᱠᱚᱭ ᱦᱚᱸ ᱵᱟᱠᱚ ᱨᱮᱡ ᱦᱟᱛᱟᱣ ᱫᱟᱲᱮᱭᱟᱵᱚᱱᱟ᱾ ᱮᱠᱫᱚᱢ ᱵᱟᱝ᱾ ᱢᱮᱱᱠᱷᱟᱱ ᱤᱧᱟᱹᱜ ᱢᱮᱱ ᱫᱚ, ᱦᱳᱭ᱾ ᱮᱠᱷᱮᱱ ᱵᱤᱨ ᱵᱩᱨᱩ ᱫᱟᱨᱮ ᱱᱟᱹᱲᱤ ᱥᱩᱢᱩᱝ ᱫᱚ ᱵᱟᱝ, ᱚᱱᱟ ᱥᱟᱶᱛᱮ ᱟᱨᱦᱚᱸ ᱧᱮᱞ ᱢᱮ, ᱱᱚᱜᱼᱚᱭ ᱟᱵᱚᱣᱟᱜ ᱚᱛ ᱦᱟᱥᱟ, ᱱᱚᱣᱟ ᱠᱚᱫᱚ ᱩᱱᱠᱩ ᱪᱷᱟᱹᱛᱤᱠ ᱡᱟᱹᱛᱤ ᱠᱚᱫᱚ ᱛᱤᱥ ᱨᱮᱦᱚᱸ ᱟᱵᱚ ᱴᱷᱮᱱ ᱠᱷᱚᱱ ᱫᱚ ᱛᱤᱥ ᱨᱮᱦᱚᱸ ᱵᱟᱠᱚ ᱠᱤᱨᱤᱧ ᱟᱹᱠᱷᱨᱤᱧ ᱠᱮᱭᱟ᱾ ᱟᱨ ᱚᱱᱟ ᱵᱮᱜᱚᱨ ᱧᱮᱞ ᱢᱮ, ᱟᱵᱚᱣᱟᱜ ᱱᱚᱜᱼᱚᱭ ᱦᱚᱲᱢᱚ ᱥᱟᱶᱟᱨ ᱱᱟᱯᱟᱭ ᱫᱚᱦᱚ ᱞᱟᱹᱜᱤᱫ ᱛᱮ ᱥᱮ ᱨᱳᱜᱽ ᱟᱡᱟᱨ ᱴᱮᱠᱟᱣ ᱫᱟᱨᱟᱢ ᱞᱟᱹᱜᱤᱫ ᱛᱮ ᱥᱮ ᱱᱟᱯᱟᱭ ᱪᱤᱠᱤᱛᱥᱟ ᱞᱟᱹᱜᱤᱫ ᱨᱮᱱᱟᱜ ᱚᱫᱷᱤᱠᱟᱨ ᱥᱮ ᱟᱵᱚᱣᱟᱜ ᱥᱮᱪᱮᱫ ᱫᱟᱲᱮ ᱧᱟᱢ ᱨᱮᱭᱟᱜ ᱚᱫᱷᱤᱠᱟᱨ, ᱚᱱᱟ ᱥᱟᱶᱛᱮ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱵᱟᱧᱪᱟᱣ ᱫᱚᱦᱚ ᱨᱮᱭᱟᱜ ᱚᱫᱷᱤᱠᱟᱨ ᱥᱮ ᱟᱵᱚᱣᱟᱜ ᱱᱚᱣᱟ ᱫᱚ ᱟᱹᱭᱫᱟᱹᱨ ᱢᱮᱱᱟᱜ ᱟᱠᱟᱫ ᱛᱟᱵᱚᱱᱟ᱾ ᱟᱪᱪᱷᱟ, ᱛᱟᱦᱞᱮ ᱥᱟᱱᱟᱢ ᱠᱚᱜᱮ ᱯᱮ ᱵᱩᱡᱽ ᱧᱟᱢ ᱠᱮᱫ ᱛᱟᱵᱚᱱᱟ, ᱦᱮᱸ, ᱦᱮᱸ, ᱡᱮ ᱥᱟᱱᱟᱢ ᱟᱵᱚᱣᱟᱜ ᱠᱚᱜᱮ ᱦᱚᱠ ᱥᱮ ᱟᱵᱚᱣᱟᱜ ᱚᱫᱷᱤᱠᱟᱨ ᱨᱮᱱᱟᱜ ᱠᱟᱛᱷᱟ ᱠᱚ? ᱦᱮᱸ᱾ ᱵᱩᱡᱽ ᱠᱮᱫᱟ ᱯᱮ? ᱡᱚᱛᱚ ᱞᱮ ᱵᱩᱡᱽ ᱠᱮᱫᱟ᱾ ᱟᱪᱪᱷᱟ, ᱛᱟᱦᱞᱮ ᱠᱷᱟᱱ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱟᱪᱪᱷᱟ᱾ ᱢᱟ ᱮᱱᱠᱷᱟᱱ ᱡᱚᱦᱟᱨ ᱛᱮᱱ ᱠᱚᱫᱚ ᱡᱚᱦᱟᱨ, ᱴᱷᱤᱠ ᱜᱮᱭᱟ᱾ ᱟᱨ ᱵᱟᱝ ᱛᱮᱱ ᱠᱚᱫᱚ ᱫᱩᱞᱟᱹᱲ ᱮᱢ ᱠᱟᱛᱮ ᱜᱮ ᱛᱮᱦᱮᱧᱟᱜ ᱱᱚᱣᱟ ᱟᱠᱷᱲᱟ ᱫᱚᱵᱚᱱ ᱦᱟᱹᱯᱤᱫ ᱠᱟᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱪᱚᱞᱚ᱾ Wow, beautiful place. ᱟᱨᱮ, ᱱᱚᱝᱠᱟᱱ ᱡᱟᱭᱜᱟ ᱠᱚᱫᱚ ᱛᱩᱝᱠᱷᱤ ᱛᱚᱞᱟᱥ ᱨᱮ ᱛᱟᱦᱮᱸ ᱠᱟᱱᱟ᱾ ᱟᱨᱮ, ᱩᱱᱟᱹᱜ ᱢᱟᱨᱟᱝ ᱰᱩᱝᱨᱤ, ᱚᱱᱟ ᱞᱟᱛᱟᱨ ᱨᱮ ᱵᱤᱨ ᱵᱩᱨᱩ, ᱟᱨ ᱚᱱᱟ ᱞᱟᱛᱟᱨ ᱨᱮ ᱟᱨ ᱞᱮᱵᱮᱞ ᱜᱨᱟᱣᱩᱱᱰ᱾ ᱟᱨᱮ, ᱱᱚᱰᱮ ᱫᱚ ᱤᱧᱟᱹᱜ ᱟᱹᱰᱤ ᱪᱮᱦᱨᱟ ᱢᱤᱫᱴᱟᱝ ᱠᱮᱥᱟᱨ ᱢᱮᱥᱤᱱ ᱦᱩᱭᱩᱜᱼᱟ᱾ ᱢᱮᱱᱠᱷᱟᱱ ᱱᱚᱣᱟ ᱡᱟᱭᱜᱟ ᱫᱚ ᱚᱠᱚᱭᱟᱜ ᱠᱟᱱᱟ? ᱱᱚᱣᱟ ᱛᱩᱝᱠᱷᱤ ᱛᱚᱞᱟᱥ ᱦᱟᱛᱟᱣ ᱛᱮᱜᱮ ᱦᱩᱭᱩᱜᱼᱟ᱾ ᱜᱚᱝᱠᱮ᱾ ᱦᱚᱸ, ᱞᱟᱹᱭ ᱢᱮ᱾ ᱦᱳᱭ, ᱪᱮᱫ ᱩᱱᱟᱹᱜ ᱫᱚᱢ ᱧᱮᱞᱮᱫ ᱠᱟᱱᱟ? ᱟᱨᱮ, ᱧᱮᱞ ᱫᱟᱹᱧ ᱚᱱᱟ ᱵᱤᱨ, ᱵᱩᱨᱩ, ᱫᱟᱨᱮ, ᱱᱟᱹᱲᱤ, ᱱᱚᱣᱟ ᱟᱨ ᱚᱱᱟ ᱞᱟᱛᱟᱨ ᱨᱮ ᱡᱟᱦᱟᱸ ᱢᱤᱫᱴᱟᱝ ᱜᱚᱰᱟ ᱵᱟᱝ ᱧᱮᱞᱚᱜ ᱠᱟᱱᱟ? ᱚᱱᱟ ᱜᱚᱰᱟ ᱫᱚ ᱚᱠᱚᱭᱟᱜ? ᱚᱱᱟ ᱠᱚᱫᱚ ᱡᱚᱛᱚ ᱟᱞᱮᱭᱟᱜ ᱠᱟᱱᱟ ᱜᱚᱝᱠᱮ᱾ ᱟᱯᱮᱭᱟᱜ? ᱦᱳᱭ᱾ ᱟᱪᱪᱷᱟ᱾ ᱚᱱᱟ ᱠᱚᱫᱚ ᱯᱟᱹᱦᱤᱞ ᱦᱟᱲᱟᱢ ᱦᱟᱯᱲᱟᱢ ᱠᱷᱚᱱᱟᱜ ᱯᱤᱲᱦᱤ ᱠᱮ ᱯᱤᱲᱦᱤ, ᱢᱮᱱᱫᱚ ᱫᱟᱫᱩ ᱨᱮᱱ ᱟᱡ ᱵᱟᱵᱟ ᱨᱮᱱ ᱟᱡ ᱵᱟᱵᱟ ᱛᱟᱠᱚ ᱠᱷᱚᱱᱟᱜ ᱯᱤᱲᱦᱤ ᱠᱮ ᱯᱤᱲᱦᱤ ᱞᱮ ᱫᱚᱠᱷᱚᱞ ᱟᱹᱜᱩ ᱟᱠᱟᱫ ᱛᱟᱦᱮᱸᱫ᱾ ᱢᱟᱲᱟᱝ ᱛᱮᱫᱚ ᱵᱟᱵᱟ ᱛᱟᱠᱚ ᱧᱩᱛᱩᱢ ᱨᱮ ᱛᱟᱦᱮᱸ ᱠᱟᱱᱟ, ᱱᱤᱛᱚᱜ ᱢᱤᱫ ᱟᱞᱮᱭᱟᱜ ᱧᱩᱛᱩᱢ ᱨᱮ ᱦᱮᱡ ᱟᱠᱟᱱ᱾ ᱚ, ᱟᱪᱪᱷᱟ ᱞᱮᱞᱟ, ᱟᱢ ᱥᱟᱹᱨᱤ ᱠᱟᱛᱷᱟᱢ ᱞᱟᱹᱭ ᱮᱫᱟ? ᱮᱠᱫᱚᱢ ᱥᱟᱹᱨᱤ ᱜᱚᱝᱠᱮ᱾ ᱟᱪᱪᱷᱟ, ᱵᱟᱵᱟ, ᱞᱮᱞᱟ, ᱟᱸᱡᱚᱢ ᱢᱮ᱾ ᱢᱮᱱᱤᱫᱟᱹᱧ, ᱟᱢ ᱥᱟᱶ ᱢᱤᱫᱴᱟᱝ ᱯᱟᱨᱥᱚᱱᱟᱞ ᱜᱟᱞᱢᱟᱨᱟᱣ ᱢᱮᱱᱟᱜ ᱟᱠᱟᱫᱟ᱾ ᱟᱪᱪᱷᱟ᱾ ᱢᱮᱱᱠᱷᱟᱱ ᱱᱚᱰᱮ ᱫᱚ ᱵᱟᱝ᱾ ᱮᱭ, ᱪᱚᱞᱚ, ᱟᱢᱟᱜ ᱚᱲᱟᱜ ᱨᱮᱜᱮᱧ ᱞᱟᱹᱭ ᱟᱢᱟ᱾ ᱟᱪᱪᱷᱟ, ᱟᱪᱪᱷᱟ, ᱪᱚᱞᱚ ᱛᱟᱦᱞᱮ᱾ ᱦᱮᱸ, ᱪᱚᱞᱚ᱾ ᱫᱟᱫᱟ᱾ ᱮᱭ, ᱩᱠᱩᱨ ᱠᱚ ᱛᱤᱱᱟᱹᱜ ᱜᱟᱱ ᱠᱚ ᱦᱮᱡ ᱥᱮᱴᱮᱨ ᱮᱱᱟ ᱥᱮ ᱵᱟᱠᱚ ᱥᱮᱴᱮᱨ ᱮᱱᱟ? ᱚᱱᱟ ᱠᱟᱛᱷᱟ ᱜᱤᱧ ᱢᱮᱱᱫᱟ, ᱟᱞᱟᱝ ᱢᱟᱞᱟᱝ ᱦᱮᱡ ᱮᱱ, ᱟᱫᱚ ᱯᱟᱪᱮᱫ ᱚᱱᱟ ᱫᱷᱟᱨᱮ ᱠᱷᱚᱡ ᱠᱚ, ᱦᱟᱱᱟ ᱠᱷᱚᱡ ᱱᱚᱣᱟ ᱫᱷᱟᱨᱮ ᱠᱚ᱾ ᱚ, ᱟᱨ ᱡᱩᱫᱤ ᱚᱱᱛᱮ ᱯᱮ ᱦᱮᱡ ᱠᱟᱱᱟ, ᱵᱟᱹᱵᱩ ᱠᱚ, ᱠᱚᱲᱟ ᱠᱚ, ᱚᱱᱛᱮ ᱠᱷᱚᱱ ᱡᱚᱛᱚ ᱢᱟᱜ ᱫᱷᱟᱥᱟᱣ ᱤᱫᱤ ᱯᱮ ᱮᱠᱫᱚᱢ, ᱥᱟᱯᱷᱟ ᱤᱫᱤ ᱯᱮ᱾ ᱟᱪᱪᱷᱟ, ᱟᱞᱟᱝ ᱫᱚ ᱚᱠᱟ ᱥᱮᱫ ᱯᱟᱦᱴᱟ ᱥᱮᱫ ᱠᱷᱚᱱ ᱞᱟᱝ ᱢᱟᱜᱟ? ᱱᱚᱜᱼᱚᱭ ᱟᱞᱟᱝ ᱫᱚ ᱱᱚᱰᱮ ᱡᱟᱦᱟᱸ ᱞᱟᱝ ᱧᱮᱞ ᱱᱤᱭᱟᱹ ᱠᱚ ᱠᱷᱚᱱ ᱞᱟᱝ ᱮᱦᱚᱵᱟ᱾ ᱟᱪᱪᱷᱟ, ᱪᱚᱞᱚ᱾ ᱮᱭ ᱵᱟᱹᱵᱩ ᱠᱚ, ᱚᱠᱚᱭ ᱠᱚᱯᱮ ᱦᱮᱡ ᱟᱠᱟᱱᱟ, ᱡᱚᱛᱚ ᱚᱱᱟ ᱢᱤᱫ ᱵᱮᱲ ᱠᱷᱚᱱ ᱢᱟᱜ ᱥᱟᱯᱷᱟ ᱤᱫᱤ ᱯᱮ, ᱢᱤᱫᱴᱟᱝ ᱦᱚᱸ ᱫᱟᱨᱮ ᱟᱞᱚᱯᱮ ᱫᱚᱦᱚᱭᱟ, ᱦᱮᱸ? ᱦᱳᱭ, ᱦᱳᱭ, ᱴᱷᱤᱠ ᱜᱮᱭᱟ? ᱮᱠᱫᱚᱢ ᱟᱞᱚᱯᱮ ᱫᱚᱦᱚᱭᱟ᱾ ᱮᱠᱫᱚᱢ ᱟᱞᱚᱯᱮ᱾ ᱩᱪᱷᱟᱹᱣ ᱤᱫᱤ ᱯᱮ ᱮᱠᱫᱚᱢ᱾ ᱢᱟᱹᱱᱢᱤ ᱫᱚᱵᱚᱱ ᱡᱟᱱᱟᱢ ᱞᱮᱱᱟ ᱵᱤᱨ ᱯᱟᱠᱟᱲ ᱛᱟᱞᱟᱨᱮ᱾ ᱡᱚ ᱵᱤᱞᱤ ᱥᱟᱠᱟᱢ ᱵᱚᱭᱦᱟ, ᱡᱤᱣᱤ ᱫᱚᱭ ᱵᱟᱧᱪᱟᱣ ᱞᱮ᱾ ᱡᱚ ᱵᱤᱞᱤ ᱥᱟᱠᱟᱢ ᱵᱚᱭᱦᱟ, ᱡᱤᱣᱤ ᱫᱚᱭ ᱵᱟᱧᱪᱟᱣ ᱞᱮ᱾ ᱰᱟᱹᱨ ᱰᱟᱹᱯᱟᱹᱨ ᱫᱟᱨᱮ ᱱᱟᱹᱲᱤ ᱛᱮ ᱫᱮᱵᱚᱱ ᱨᱚᱯᱷᱟᱭᱟ᱾ ᱫᱟᱨᱮ ᱱᱟᱹᱲᱤ ᱫᱚ ᱵᱟᱵᱚᱱ ᱩᱡᱟᱹᱲᱟ, ᱫᱮᱵᱚᱱ ᱨᱚᱯᱷᱟᱭᱟ᱾ ᱫᱟᱨᱮ ᱮᱭ, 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 ᱦᱟᱯᱮ, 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 ᱜᱟᱹᱰᱤ ᱛᱤᱸᱜᱩ, ᱛᱤᱸᱜᱩ᱾ ᱟᱨᱮ, ᱪᱮᱫ ᱵᱮᱯᱟᱨ? ᱟᱪᱠᱟ ᱜᱮ ᱜᱟᱹᱰᱤ ᱛᱤᱸᱜᱩᱢ ᱢᱮᱛᱟ ᱫᱤᱧᱟ᱾ ᱪᱮᱫ ᱠᱟᱱᱟ ᱵᱮᱯᱟᱨ, ᱢᱟᱥᱮ ᱞᱟᱹᱭ ᱢᱮ᱾ ᱵᱮᱯᱟᱨ ᱛᱮᱫᱚ ᱦᱟᱱᱮ ᱦᱟᱱᱟ ᱵᱩᱨᱩ ᱥᱮᱱ ᱠᱚᱭᱚᱜ ᱢᱮᱥᱮ᱾ ᱛᱟᱣ ᱛᱚ ᱵᱚᱴᱷᱮ᱾ ᱟᱪᱪᱷᱟ, ᱛᱮᱦᱮᱧ ᱢᱤᱫ ᱦᱚᱯᱛᱟ ᱜᱟᱱ ᱵᱟᱹᱱᱩᱜ ᱞᱟᱝᱟ, ᱮᱱᱛᱮ ᱨᱮᱜᱮ ᱱᱩᱱ ᱢᱟᱨᱟᱝ ᱠᱟᱱᱰᱚ᱾ ᱚᱱᱟ ᱵᱩᱨᱩ ᱞᱟᱛᱟᱨ ᱨᱮ JCB ᱜᱟᱹᱰᱤ ᱛᱤᱸᱜᱩ ᱢᱮᱱᱟᱜ ᱟᱠᱟᱫᱼᱟ᱾ ᱵᱤᱨ ᱵᱩᱨᱩ ᱨᱮᱱᱟᱜ ᱥᱟᱱᱟᱢ ᱫᱟᱨᱮ ᱱᱟᱹᱲᱤ ᱠᱚ ᱢᱟᱜ ᱩᱡᱟᱹᱲᱮᱫ ᱠᱟᱱᱟ, ᱢᱮᱱᱠᱷᱟᱱ ᱚᱠᱚᱭ ᱠᱟᱱᱟ ᱠᱚ? ᱦᱚᱲ ᱫᱚ ᱟᱵᱟᱨ ᱚᱠᱚᱭ? ᱱᱩᱠᱩ ᱫᱚ ᱟᱵᱚ ᱟᱛᱳ ᱴᱚᱞᱟ ᱰᱤᱦᱟᱹᱛ ᱨᱮᱱ ᱦᱚᱲ ᱠᱟᱱ ᱜᱮᱭᱟ ᱠᱚ᱾ ᱚ, ᱟᱪᱪᱷᱟ, ᱟᱪᱪᱷᱟ᱾ ᱮᱱᱠᱷᱟᱱ ᱱᱩᱠᱩ ᱫᱚ ᱟᱵᱚ ᱟᱛᱳ ᱴᱚᱞᱟ ᱰᱤᱦᱟᱹᱛ ᱨᱮᱱ ᱦᱚᱲ ᱜᱮ? ᱦᱳᱭ᱾ ᱦᱮᱸ, ᱢᱮᱱᱠᱷᱟᱱ ᱪᱮᱫ ᱠᱟᱱᱟ ᱵᱮᱯᱟᱨ? ᱵᱮᱯᱟᱨ ᱫᱚ ᱱᱤᱥᱪᱚᱭ ᱢᱮᱱᱟᱜᱼᱟ᱾ ᱦᱮᱸ, ᱚᱱᱟᱛᱤᱧ ᱢᱮᱱᱫᱟ, ᱪᱚᱞᱚ ᱩᱥᱟᱹᱨᱟ ᱢᱟᱲᱟᱝ ᱚᱸᱰᱮ ᱜᱮᱞᱟᱝ ᱪᱟᱞᱟᱣ ᱞᱮᱱ ᱜᱮ᱾ ᱦᱳᱭ, ᱪᱚᱞᱚ᱾ ᱪᱮᱫ ᱠᱟᱱ ᱛᱟᱠᱚᱣᱟ ᱵᱮᱯᱟᱨ? ᱪᱚᱥ ᱞᱟᱝ ᱠᱩᱞᱤ ᱞᱮᱠᱚ ᱜᱮ, ᱪᱮᱫ ᱠᱷᱟᱹᱛᱤᱨᱟᱜ ᱠᱚ ᱢᱟᱜ ᱮᱫ ᱠᱟᱱᱟ? ᱮᱭ ᱵᱟᱹᱵᱩ ᱠᱤᱱ᱾ ᱮᱭ, ᱱᱚᱜᱼᱚ ᱱᱟ ᱵᱩᱨᱩ ᱨᱮᱭᱟᱜ ᱢᱤᱫᱴᱮᱱ ᱫᱟᱨᱮ ᱫᱷᱤᱨᱤ ᱦᱚᱸ ᱟᱞᱚᱯᱮ ᱢᱟᱜᱟ ᱥᱮ ᱟᱞᱚᱯᱮ ᱛᱟᱲᱟᱣᱟ᱾ ᱪᱮᱫᱟᱜ? ᱪᱮᱫ ᱦᱚᱛᱮᱡ ᱛᱮ ᱵᱟᱞᱮ ᱢᱟᱜᱟ? ᱟᱫᱚ ᱡᱟᱦᱟᱸ ᱦᱚᱛᱮᱡ ᱛᱮᱜᱮ, ᱟᱹᱞᱤᱧᱟᱜ ᱠᱟᱛᱷᱟ ᱡᱟᱦᱟᱸ ᱠᱟᱱᱟ, ᱟᱯᱮ ᱫᱮᱞᱟ ᱟᱹᱞᱤᱧ ᱥᱩᱨ ᱛᱮ ᱦᱮᱡ ᱞᱮᱱ ᱯᱮ᱾ ᱦᱚᱸ? ᱢᱟ, ᱟᱨᱮ, ᱦᱤᱡᱩᱜ ᱟᱯᱮ ᱥᱮ᱾ ᱫᱟᱨᱮ ᱢᱟᱜ ᱠᱚᱫᱚ ᱛᱷᱩᱠᱩᱢ ᱠᱟᱜ ᱯᱮ, ᱟᱹᱞᱤᱧ ᱴᱷᱮᱱ ᱦᱮᱡ ᱞᱮᱱ ᱯᱮ ᱫᱮᱞᱟ᱾ ᱟᱪᱪᱷᱟ, ᱠᱩᱞᱤᱭᱮᱫ ᱵᱮᱱᱟᱞᱤᱧ, ᱟᱵᱮᱱ ᱫᱚ ᱚᱠᱚᱭᱟᱜ ᱦᱩᱠᱩᱢ ᱵᱟᱛᱞᱟᱣ ᱛᱮ ᱛᱮᱦᱮᱧ ᱟᱵᱮᱱ ᱱᱚᱣᱟ ᱠᱚ ᱵᱤᱨ ᱵᱩᱨᱩ ᱨᱮᱱᱟᱜ ᱫᱟᱨᱮ ᱱᱟᱹᱲᱤ ᱥᱟᱱᱟᱢ ᱯᱮ ᱢᱟᱜ ᱩᱡᱟᱹᱲᱮᱫ ᱠᱟᱱᱟ? ᱩᱱᱤ ᱫᱚ ᱩᱱᱤ ᱞᱮᱞᱦᱟ᱾ ᱩᱱᱤ ᱞᱮᱞᱦᱟ ᱨᱮ ᱩᱱᱤ ᱫᱤᱠᱩ ᱯᱮᱲᱟ᱾ ᱞᱮᱞᱦᱟ᱾ ᱞᱮᱞᱦᱟ? ᱦᱳᱭ᱾ ᱞᱮᱞᱦᱟ ᱨᱮᱱ ᱫᱤᱠᱩ ᱯᱮᱲᱟ? ᱦᱳᱭ᱾ ᱢᱮᱱᱠᱷᱟᱱ ᱩᱱᱤ ᱫᱤᱠᱩ ᱯᱮᱲᱟ ᱫᱚ ᱩᱠᱩᱨᱤᱡ ᱚᱠᱟᱨᱮ? ᱚᱠᱟᱨᱮ ᱢᱮᱱᱟᱭ ᱠᱟᱫᱮᱭᱟ? ᱩᱱᱤ ᱫᱚ ᱱᱤᱛᱚᱜ ᱫᱚ ᱵᱟᱹᱱᱩᱭ ᱠᱟᱫᱮᱭᱟ᱾ ᱵᱟᱹᱱᱩᱭᱟ ᱢᱟᱱᱮ? ᱩᱱᱤ ᱫᱚ ᱫᱷᱤᱱᱟᱹᱱ ᱵᱮᱲᱟ, ᱢᱟᱸᱡᱟᱱ ᱵᱮᱲᱟ᱾ ᱢᱟᱸᱡᱟᱱ ᱵᱮᱲᱟ ᱦᱤᱡᱩᱜᱼᱟ ᱩᱱᱤ ᱫᱚ᱾ ᱟᱪᱪᱷᱟ᱾ ᱢᱟᱸᱡᱟᱱ ᱵᱮᱲᱟ᱾ ᱟᱪᱪᱷᱟ, ᱦᱳᱭ, ᱦᱳᱭ, ᱴᱷᱤᱠ ᱜᱮᱭᱟ᱾ ᱛᱟᱦᱞᱮ ᱚᱱᱮ ᱡᱮ ᱩᱱᱤ ᱞᱮᱞᱦᱟ ᱨᱮᱱ ᱫᱤᱠᱩ ᱯᱮᱲᱟ ᱯᱮ ᱢᱮᱱᱫᱟ, ᱟᱪᱪᱷᱟ, ᱩᱱᱤ ᱡᱟᱦᱟᱸᱭ ᱫᱚ ᱞᱮᱞᱦᱟ ᱢᱟᱹᱞᱤᱠ, ᱩᱱᱤ ᱫᱚ ᱩᱠᱩᱨᱤᱡ ᱛᱟᱯᱮ? ᱩᱱᱤ ᱫᱚ, ᱩᱱᱤ, ᱮ ᱞᱮᱞᱦᱟ, ᱟᱨᱮ ᱡᱚᱞᱫᱤ ᱦᱤᱡᱩᱜ ᱥᱮ᱾ ᱦᱮᱡ ᱞᱮᱱ ᱢᱮ, ᱦᱮᱡ ᱞᱮᱱ ᱢᱮ᱾ ᱟᱢ ᱠᱷᱟᱹᱛᱤᱨ ᱛᱮ ᱟᱹᱞᱤᱧ ᱦᱚᱨᱚᱵᱚᱨᱚᱭᱮᱫ ᱞᱤᱧᱟ ᱠᱚ᱾ ᱟᱨᱮ ᱵᱟᱵᱟ, ᱪᱮᱫ ᱪᱤᱠᱟᱹᱭᱮᱱᱟ, ᱪᱮᱫ ᱪᱤᱠᱟᱹᱭᱮᱱᱟ, ᱪᱮᱫ ᱯᱮ ᱞᱟᱹᱭᱮᱫ ᱠᱟᱱᱟ, ᱢᱟ ᱞᱟᱹᱭ ᱯᱮ᱾ ᱪᱮᱫ ᱪᱤᱠᱟᱹᱭᱮᱱᱟ ᱫᱚ ᱵᱟᱝ ᱠᱟᱱᱟ, ᱟᱹᱞᱤᱧ ᱫᱚᱞᱤᱧ ᱢᱮᱱᱮᱫ ᱠᱟᱱᱟ, ᱟᱢ ᱨᱮᱱ ᱩᱱᱤ ᱡᱟᱦᱟᱸᱭ ᱫᱤᱠᱩ ᱯᱮᱲᱟ, ᱩᱱᱤ ᱫᱤᱠᱩ ᱯᱮᱲᱟ ᱫᱚ ᱛᱮᱦᱮᱧ ᱚᱠᱟᱨᱮ ᱦᱮᱱᱟᱭ ᱠᱟᱫᱮᱭᱟ ᱱᱤᱛᱚᱜ? ᱩᱱᱤ ᱫᱚ ᱜᱟᱹᱰᱤ ᱨᱮ ᱢᱮᱱᱟᱭᱟ ᱜᱚᱢᱠᱮ᱾ ᱜᱟᱹᱰᱤ ᱨᱮ ᱢᱮᱱᱟᱭᱟ? ᱦᱳᱭ᱾ ᱟᱫᱚ ᱚᱱᱟ ᱠᱚᱫᱚ ᱡᱟᱦᱟᱸ ᱠᱟᱱ ᱜᱟᱹᱰᱤ ᱨᱮ ᱟᱨ ᱡᱟᱦᱟᱸ ᱨᱮ, ᱟᱢ ᱫᱚ ᱩᱱᱤ ᱫᱤᱠᱩ ᱯᱮᱲᱟ ᱛᱟᱢ ᱛᱩᱨᱟᱹᱛ ᱱᱤᱛᱚᱜ ᱜᱮ ᱫᱩ ᱞᱚᱜᱚᱱ ᱦᱚᱦᱚᱣᱟᱭ ᱢᱮ ᱱᱚᱰᱮ᱾ ᱟᱪᱪᱷᱟ, ᱟᱪᱪᱷᱟ᱾ ᱩᱥᱟᱹᱨᱟ ᱱᱤᱛᱚᱜ ᱜᱮ᱾ ᱟᱪᱪᱷᱟ, ᱟᱪᱪᱷᱟ᱾ ᱟᱨᱮ ᱞᱮᱞᱦᱟ, ᱱᱩᱠᱩ ᱫᱚ ᱚᱠᱚᱭ? ᱟᱨᱮ ᱪᱮᱫ ᱠᱚ ᱢᱮᱱ ᱮᱫᱟ? ᱱᱩᱠᱩ ᱪᱮᱫ ᱠᱚ ᱞᱟᱹᱭᱮᱫ ᱠᱟᱱᱟ ᱜᱚᱢᱠᱮ? ᱢᱟ ᱟᱢ ᱜᱮ ᱠᱩᱞᱤ ᱠᱚᱢ᱾ ᱟᱨᱮ ᱪᱮᱫ ᱯᱮ ᱞᱟᱹᱭ ᱮᱫᱟ? ᱟᱨᱮ ᱟᱹᱞᱤᱧ ᱪᱮᱫ ᱞᱤᱧ ᱞᱟᱹᱭ ᱮᱫᱟ ᱥᱮ ᱵᱟᱹᱞᱤᱧ ᱞᱟᱹᱭ ᱮᱫᱟ, ᱚᱱᱟ ᱫᱚ ᱟᱢᱟᱜ ᱵᱟᱰᱟᱭ ᱨᱮᱭᱟᱜ ᱚᱫᱷᱤᱠᱟᱨ ᱫᱚ ᱵᱟᱹᱱᱩᱜ ᱟᱠᱟᱫ ᱛᱟᱢᱟ᱾ ᱟᱹᱞᱤᱧᱟᱜ ᱵᱟᱰᱟᱭ ᱨᱮᱭᱟᱜ ᱚᱫᱷᱤᱠᱟᱨ ᱫᱚ ᱱᱤᱭᱟᱹ ᱜᱮ᱾ ᱟᱪᱪᱷᱟ, ᱟᱹᱞᱤᱧ ᱞᱤᱧ ᱚᱠᱚᱭ ᱠᱟᱱᱟ ᱵᱟᱝ ᱠᱟᱱᱟ, ᱚᱱᱟ ᱦᱚᱸ ᱟᱢᱟᱜ ᱫᱚ ᱵᱟᱰᱟᱭ ᱨᱮᱭᱟᱜ ᱚᱫᱷᱤᱠᱟᱨ ᱵᱟᱹᱱᱩᱜᱼᱟ᱾ ᱟᱨ ᱟᱢᱮᱢ ᱚᱠᱚᱭ ᱠᱟᱱᱟᱢ ᱵᱟᱝ ᱠᱟᱱᱟᱢ, ᱚᱱᱟ ᱦᱚᱸ ᱟᱹᱞᱤᱧ ᱨᱮᱭᱟᱜ ᱵᱟᱰᱟᱭ ᱨᱮᱭᱟᱜ ᱚᱫᱷᱤᱠᱟᱨ ᱫᱚ ᱵᱟᱹᱱᱩᱜ ᱟᱠᱟᱫ ᱛᱟᱹᱞᱤᱧᱟ᱾ ᱢᱮᱱᱠᱷᱟᱱ ᱵᱟᱰᱟᱭ ᱨᱮᱭᱟᱜ ᱚᱫᱷᱤᱠᱟᱨ ᱫᱚ ᱟᱹᱞᱤᱧᱟᱜ ᱫᱚ ᱱᱤᱭᱟᱹ ᱜᱮ, ᱟᱢ ᱛᱤᱦᱤᱧ ᱱᱚᱰᱮ ᱦᱮᱡ ᱠᱟᱛᱮ ᱱᱚᱣᱟ ᱫᱚ ᱪᱮᱫ ᱠᱟᱱᱰᱚ ᱠᱤᱨᱛᱤ ᱠᱟᱨᱠᱷᱟᱱᱟᱢ ᱮᱛᱚᱦᱚᱵ ᱟᱠᱟᱫᱼᱟ? ᱪᱮᱫ ᱠᱟᱱᱰᱚ ᱠᱤᱨᱛᱤ ᱠᱟᱨᱠᱷᱟᱱᱟ ᱢᱟᱱᱮ? ᱟᱨᱮ ᱱᱚᱰᱮ ᱚᱱᱮ ᱡᱟᱦᱟᱸ ᱞᱮᱵᱮᱞ ᱜᱚᱰᱟ ᱵᱟᱝ ᱢᱮᱱᱟᱜ ᱟᱠᱟᱫ? ᱦᱳᱭ᱾ ᱟᱨ ᱚᱱᱟ ᱫᱷᱤᱨᱤ ᱰᱩᱝᱨᱤ, ᱚᱱᱟ ᱢᱟᱜ ᱫᱷᱟᱥᱟᱣ ᱠᱟᱛᱮ ᱱᱚᱰᱮ ᱢᱤᱫᱴᱟᱝ ᱠᱨᱮᱥᱟᱨ ᱢᱮᱥᱤᱱ ᱵᱟᱹᱭᱥᱟᱹᱣ ᱞᱟᱹᱜᱤᱫ᱾ ᱵᱟᱦ, ᱠᱨᱮᱥᱟᱨ ᱢᱮᱥᱤᱱ ᱵᱟᱹᱭᱥᱟᱹᱣ? ᱦᱚᱸ᱾ ᱢᱮᱱᱠᱷᱟᱱ ᱟᱞᱮᱭᱟᱜ ᱱᱚᱜᱼᱚ ᱱᱟ ᱢᱟᱱᱮ ᱵᱤᱨ ᱵᱩᱨᱩ, ᱫᱟᱨᱮ ᱱᱟᱹᱲᱤ ᱠᱚ ᱥᱟᱱᱟᱢ ᱫᱷᱟᱥᱟᱣ ᱤᱫᱤᱭᱟ ᱟᱨ ᱠᱮᱥᱟᱨ ᱢᱮᱥᱤᱱ ᱵᱟᱹᱭᱥᱟᱹᱣ? ᱦᱚᱸ᱾ ᱢᱮᱱᱠᱷᱟᱱ ᱱᱚᱜᱼᱚᱭ ᱡᱮ ᱠᱮᱥᱟᱨ ᱢᱮᱥᱤᱱ ᱵᱟᱹᱭᱥᱟᱹᱣ ᱞᱟᱹᱜᱤᱫ, ᱱᱚᱣᱟ ᱨᱮᱱᱟᱜ ᱠᱳᱱᱳ ᱚᱱᱩᱢᱚᱛᱤ ᱢᱮᱱᱟᱜ ᱛᱟᱢᱟ? ᱟᱨᱮ, ᱚᱱᱩᱢᱚᱛᱤ ᱢᱮᱱᱟᱜᱼᱟ, ᱱᱤᱥᱪᱚᱭ ᱢᱮᱱᱟᱜᱼᱟ᱾ ᱵᱤᱱᱟᱹ ᱚᱱᱩᱢᱚᱛᱤ ᱛᱮ ᱱᱚᱰᱮ ᱚᱱᱟ ᱠᱟᱹᱢᱤᱧ ᱮᱛᱚᱦᱚᱵᱟ ᱪᱤᱠᱟᱹᱛᱮ? ᱟᱨᱮ, ᱚᱱᱩᱢᱚᱛᱤ ᱢᱮᱱᱟᱜ ᱛᱟᱢ ᱨᱮᱦᱚᱸ ᱢᱤᱫ ᱠᱟᱛᱷᱟ ᱛᱮᱞᱮ ᱢᱮᱛᱟᱢ ᱠᱟᱱᱟ, ᱟᱢ ᱫᱚ ᱱᱚᱰᱮ ᱫᱚ ᱠᱮᱥᱟᱨ ᱢᱮᱥᱤᱱ ᱵᱟᱹᱭᱥᱟᱹᱣ ᱨᱮᱭᱟᱜ ᱠᱳᱱᱳ ᱚᱫᱷᱤᱠᱟᱨ ᱵᱟᱹᱱᱩᱜ ᱟᱠᱟᱫ ᱛᱟᱢᱟ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱢᱮ, ᱱᱚᱣᱟ ᱫᱷᱤᱨᱤ ᱰᱩᱝᱨᱤ ᱨᱮᱱᱟᱜ ᱢᱤᱫᱴᱟᱝ ᱱᱤᱱ ᱦᱩᱰᱤᱧ ᱫᱷᱤᱨᱤ ᱦᱚᱸ ᱵᱟᱞᱮ ᱤᱫᱤ ᱦᱚᱪᱚ ᱟᱢᱟ, ᱵᱩᱡᱷᱟᱹᱣ ᱠᱮᱜᱼᱟᱢ? ᱟᱨᱮ, ᱱᱚᱣᱟ ᱛᱮᱫᱚ ᱟᱯᱮᱭᱟᱜ ᱜᱮ ᱱᱟᱯᱟᱭ ᱦᱩᱭᱩᱜᱼᱟ᱾ ᱪᱮᱫ ᱟᱞᱮᱭᱟᱜ ᱜᱮ ᱱᱟᱯᱟᱭ ᱦᱩᱭᱩᱜᱼᱟ? ᱮᱨᱟ ᱩᱨᱩ ᱫᱤᱱᱟᱹᱢ ᱫᱤᱱ ᱠᱟᱹᱢᱤ ᱠᱚ ᱧᱟᱢᱟ, ᱨᱩᱡᱤ ᱨᱳᱡᱽᱜᱟᱨ ᱦᱩᱭᱩᱜ ᱛᱟᱯᱮᱭᱟ, ᱟᱯᱮ ᱟᱱᱟᱴ ᱥᱟᱱᱟᱢᱟᱜ ᱯᱮ ᱫᱮᱭᱟᱭᱟ, ᱚᱠᱟ ᱟᱱᱟᱴ ᱜᱮ ᱵᱟᱝ ᱛᱟᱦᱮᱱ ᱛᱟᱯᱮᱭᱟ᱾ ᱵᱟᱝᱟ, ᱟᱞᱮ ᱫᱚ ᱱᱚᱝᱠᱟ ᱠᱟᱛᱮ ᱫᱚ ᱟᱞᱮᱭᱟᱜ ᱨᱮᱸᱜᱮᱡ ᱟᱱᱟᱴ ᱥᱟᱦᱟ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱱᱚᱝᱠᱟ ᱠᱟᱛᱮ ᱟᱯᱮ ᱫᱚ ᱟᱞᱮᱭᱟᱜ ᱵᱤᱨ ᱵᱩᱨᱩ ᱢᱤᱫ ᱢᱤᱫ ᱛᱮ ᱡᱚᱠᱷᱚᱱ ᱡᱚᱛᱚ ᱯᱮ ᱩᱡᱟᱹᱲ ᱪᱟᱵᱟᱭᱟ, ᱩᱱ ᱫᱚ ᱟᱞᱮᱭᱟᱜ ᱨᱮᱸᱜᱮᱡ ᱟᱱᱟᱴ ᱫᱚ ᱚᱠᱚᱭ ᱥᱟᱦᱟᱭᱟ? ᱟᱯᱮ ᱫᱚ ᱵᱮᱥ ᱛᱟᱲᱟ ᱛᱟᱲᱟ ᱴᱟᱠᱟ ᱪᱩᱯᱩᱫ ᱠᱟᱛᱮ ᱯᱮ ᱩᱴᱷᱟᱹᱣ ᱡᱚᱝᱟ, ᱢᱮᱱᱠᱷᱟᱱ ᱩᱱ ᱟᱞᱮᱭᱟᱜ ᱦᱟᱞᱚᱛ ᱚᱠᱟ ᱦᱩᱭᱩᱜᱼᱟ? ᱢᱤᱫ ᱵᱮᱲᱟ ᱜᱟᱱ ᱩᱭᱦᱟᱹᱨ ᱠᱟᱛᱮᱢ ᱧᱮᱞ ᱟᱠᱟᱫᱼᱟ? ᱟᱪᱪᱷᱟ, ᱞᱟᱹᱭ ᱵᱮᱱ, ᱥᱟᱹᱨᱤ ᱜᱮ ᱠᱤ ᱟᱵᱮᱱ ᱢᱤᱫ ᱵᱮᱲᱟ ᱩᱭᱦᱟᱹᱨ ᱠᱟᱛᱮ ᱵᱮᱱ ᱧᱮᱞ ᱟᱠᱟᱫᱼᱟ? ᱟᱞᱮ ᱦᱚᱸᱜᱼᱚᱭ ᱡᱮ ᱵᱤᱨ ᱵᱩᱨᱩ ᱨᱮ ᱫᱟᱨᱮ ᱱᱟᱹᱲᱤ ᱧᱮᱞᱚᱜ ᱠᱟᱱᱟ, ᱱᱚᱣᱟ ᱫᱚ ᱟᱞᱮ ᱟᱹᱫᱤᱵᱟᱹᱥᱤ ᱦᱚᱲᱟᱜ ᱡᱤᱣᱤ ᱠᱷᱚᱱ ᱦᱚᱸ ᱡᱟᱹᱥᱛᱤ ᱞᱮ ᱫᱩᱞᱟᱹᱲᱟᱜᱼᱟ᱾ ᱪᱮᱫᱟᱜ ᱥᱮ ᱱᱩᱭ ᱵᱤᱨ ᱵᱩᱨᱩ ᱫᱟᱨᱮ ᱱᱟᱹᱲᱤ ᱜᱮ ᱟᱞᱮ ᱡᱚᱢᱟᱜ ᱮ ᱮᱢᱟᱱ ᱠᱟᱱᱟ᱾ ᱯᱤᱲᱦᱤ ᱠᱮ ᱯᱤᱲᱦᱤ ᱟᱞᱮ ᱵᱟᱧᱪᱟᱣ ᱮ ᱫᱚᱦᱚ ᱟᱠᱟᱫ ᱞᱮᱭᱟ᱾ ᱱᱚᱣᱟ ᱠᱚ ᱵᱤᱨ ᱵᱩᱨᱩ ᱵᱟᱧᱪᱟᱣ ᱫᱚᱦᱚ ᱨᱮᱭᱟᱜ ᱫᱚ ᱟᱞᱮᱭᱟᱜ ᱫᱚ ᱟᱹᱭᱫᱟᱹᱨ ᱠᱟᱱᱟ, ᱟᱹᱭᱫᱟᱹᱨ, ᱵᱩᱡᱷᱟᱹᱣ ᱟᱵᱮᱱ? ᱟᱨ ᱱᱚᱣᱟ ᱠᱚ ᱟᱹᱭᱫᱟᱹᱨ ᱫᱚ ᱟᱞᱮ ᱟᱹᱫᱤᱵᱟᱹᱥᱤ ᱦᱚᱲ ᱛᱤᱥ ᱨᱮᱜᱮ ᱵᱟᱞᱮ ᱱᱤᱯᱩᱡ ᱦᱚᱪᱚᱣᱟᱜᱼᱟ᱾ ᱚᱱᱟᱛᱮ ᱤᱧᱟᱹᱜ ᱢᱮᱱ ᱫᱚ, ᱟᱢ ᱫᱚ ᱛᱤᱦᱤᱧ ᱜᱮ, ᱢᱟᱱᱮ ᱱᱤᱛᱚᱜ ᱜᱮ ᱱᱚᱣᱟ ᱮᱞᱟᱠᱟ ᱠᱷᱚᱱ ᱩᱴᱷᱟᱹᱣ ᱡᱚᱝ ᱢᱮ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱵᱮᱱ, ᱟᱵᱮᱱ ᱡᱟᱦᱟᱸ ᱛᱤᱱᱟᱹᱜ ᱟᱵᱮᱱᱟᱜ ᱟᱹᱭᱤᱱ ᱠᱟᱹᱱᱩᱱ ᱛᱮ ᱵᱚᱛᱚᱨ ᱵᱮᱱ ᱩᱫᱩᱜ ᱟᱹᱞᱤᱧᱟ, ᱟᱹᱞᱤᱧ ᱫᱚ ᱚᱱᱟ ᱟᱹᱭᱤᱱ ᱠᱟᱹᱱᱩᱱ ᱛᱮᱫᱚ ᱛᱤᱥ ᱨᱮᱦᱚᱸ ᱵᱟᱹᱞᱤᱧ ᱵᱚᱛᱚᱨᱚᱜᱼᱟ ᱥᱮ ᱛᱤᱥ ᱨᱮᱦᱚᱸ ᱵᱟᱹᱞᱤᱧ ᱯᱟᱹᱪᱚᱜᱼᱟ᱾ ᱟᱹᱞᱤᱧ ᱫᱚ ᱱᱚᱣᱟ ᱠᱚ ᱵᱟᱧᱪᱟᱣ ᱫᱚᱦᱚᱭ ᱞᱟᱹᱜᱤᱫ ᱛᱮ, ᱚᱱᱟ ᱞᱟᱹᱜᱤᱫ ᱛᱮ ᱡᱩᱫᱤ ᱟᱞᱮᱭᱟᱜ ᱞᱟᱹᱲᱦᱟᱹᱭ ᱦᱩᱭᱩᱜᱼᱟ ᱥᱮ ᱟᱸᱫᱳᱲ ᱦᱩᱭᱩᱜᱼᱟ, ᱛᱟᱹᱣ ᱨᱮᱦᱚᱸ ᱞᱮ ᱠᱚᱨᱟᱣᱟ᱾ ᱮᱱᱛᱮ ᱨᱮᱦᱚᱸ ᱟᱞᱮ ᱱᱚᱣᱟ ᱵᱤᱨ ᱵᱩᱨᱩ ᱨᱮᱭᱟᱜ ᱫᱟᱨᱮ ᱱᱟᱹᱲᱤ ᱢᱤᱫᱴᱟᱝ ᱦᱚᱸ ᱵᱟᱞᱮ ᱩᱡᱟᱹᱲ ᱦᱚᱪᱚᱣᱟᱜᱼᱟ᱾ ᱱᱚᱣᱟ ᱫᱚ ᱟᱞᱮ ᱞᱮ ᱨᱩᱠᱷᱤᱭᱟᱹ ᱫᱚᱦᱚᱭᱟ᱾ ᱵᱩᱡᱷᱟᱹᱣ ᱠᱮᱜᱼᱟ ᱵᱮᱱ? ᱮᱠᱫᱚᱢ ᱥᱟᱹᱨᱤ ᱠᱟᱛᱷᱟ᱾ ᱢᱮᱱᱠᱷᱟᱱ ᱟᱵᱚ ᱱᱚᱣᱟ ᱤᱫᱤ ᱠᱟᱛᱮ ᱟᱸᱫᱳᱲ ᱢᱤᱫᱴᱟᱝ ᱵᱚᱱ ᱥᱤᱨᱡᱟᱹᱣᱟ᱾ ᱜᱚᱢᱠᱮ᱾ ᱮᱱᱛᱮ ᱨᱮᱦᱚᱸ ᱨᱩᱠᱷᱤᱭᱟᱹ ᱫᱚᱦᱚᱭᱟᱵᱚᱱ᱾ ᱛᱷᱤᱨ ᱞᱮᱱ ᱵᱮᱱ, ᱦᱮᱸ? ᱛᱷᱤᱨ ᱵᱮᱱ᱾ ᱱᱩᱭ ᱡᱟᱦᱟᱸ ᱠᱟᱛᱷᱟᱭ ᱢᱮᱱᱮᱫ ᱫᱚ, ᱦᱮᱸ᱾ ᱥᱮ ᱱᱤᱛᱚᱜ ᱟᱵᱚ ᱡᱟᱦᱟᱸ ᱞᱮᱠᱟᱭ ᱵᱩᱡᱷᱟᱹᱣᱮᱫ ᱵᱚᱱ ᱫᱚ, ᱢᱮᱱᱫᱚ ᱟᱵᱚ ᱡᱟᱦᱟᱸᱭ ᱵᱩᱡᱷᱟᱹᱣᱮᱫ ᱵᱚᱱ ᱫᱚ, ᱱᱚᱣᱟ ᱟᱯᱮ ᱴᱷᱤᱠ ᱯᱮ ᱢᱮᱛᱟᱜ ᱠᱟᱱᱟ, ᱞᱟᱹᱭ ᱯᱮᱥᱮ? ᱵᱟᱝᱟ᱾ ᱮᱠᱫᱚᱢ ᱵᱟᱝ᱾ ᱮᱠᱫᱚᱢ ᱵᱟᱝ ᱠᱤᱱᱛᱩ ᱴᱷᱤᱠᱟ᱾ ᱱᱤᱛᱚᱜ ᱱᱩᱭ ᱫᱚ ᱟᱭᱟᱜ ᱥᱩᱵᱤᱫᱷᱟ ᱵᱷᱳᱜᱤ ᱞᱮᱠᱟᱛᱮ ᱱᱤᱛᱚᱜ ᱟᱡ ᱱᱚᱰᱮ ᱠᱷᱚᱡ ᱟᱵᱚ ᱴᱷᱮᱡ ᱡᱟᱦᱟᱸ ᱱᱚᱣᱟ ᱫᱟᱢᱟᱱ ᱫᱟᱢᱟᱱ ᱥᱚᱢᱯᱚᱫ ᱫᱷᱚᱱ ᱫᱩᱨᱤᱵᱽ ᱢᱮᱱᱟᱜ ᱟᱠᱟᱫ, ᱱᱚᱣᱟ ᱟᱭᱟᱜ ᱤᱭᱟᱹ ᱞᱳᱵᱷ ᱞᱟᱞᱚᱪ ᱞᱮᱠᱟᱛᱮ ᱱᱤᱛᱚᱜ ᱟᱵᱚ ᱴᱷᱮᱱ ᱠᱚ ᱛᱩᱞᱟᱹᱣ ᱤᱫᱤᱭᱟ, ᱟᱵᱚᱣᱟᱜ ᱢᱮᱫ ᱥᱟᱢᱟᱝ ᱠᱷᱚᱡ ᱛᱩᱞᱟᱹᱣ ᱤᱫᱤᱭᱟ᱾ ᱱᱚᱣᱟ ᱫᱚ ᱟᱵᱚ ᱫᱚ ᱛᱤᱥ ᱨᱮᱦᱚᱸ ᱵᱟᱵᱚᱱ ᱧᱮᱞ ᱥᱟᱦᱟᱣᱟ᱾ ᱚᱱᱟ ᱦᱚᱛᱮᱡ ᱛᱮ ᱤᱧᱟᱹᱜ ᱢᱮᱱ ᱫᱚ ᱟᱵᱚ ᱫᱚ ᱛᱟᱢᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚ ᱞᱟᱜᱟᱣ ᱵᱚᱱᱟ ᱞᱟᱹᱲᱦᱟᱹᱭ ᱞᱟᱹᱠᱛᱤ ᱨᱮ ᱟᱵᱚ ᱫᱚᱵᱚᱱ ᱥᱤᱨᱡᱟᱹᱣᱟ ᱢᱤᱫ ᱢᱟᱨᱟᱝ ᱟᱸᱫᱳᱲ᱾ ᱟᱸᱫᱳᱲ᱾ ᱮᱱᱛᱮ ᱨᱮᱦᱚᱸ ᱟᱵᱚ ᱫᱚ ᱨᱩᱠᱷᱤᱭᱟᱹ ᱫᱚᱦᱚᱭᱟᱵᱚᱱ ᱟᱵᱚᱣᱟᱜ ᱱᱚᱣᱟ ᱚᱱᱟ ᱦᱚᱠ ᱨᱮ ᱟᱹᱭᱫᱟᱹᱨ᱾ ᱟᱹᱭᱫᱟᱹᱨ᱾ ᱟᱹᱭᱫᱟᱹᱨ᱾